ᱫᱤᱥᱚᱢ ᱯᱮᱲᱟ ᱠᱚ, ᱞᱟᱦᱟᱛᱮ ᱡᱚᱦᱟᱨ᱾ ᱟᱹᱞᱤᱧ ᱜᱮ ᱢᱟᱹᱱ ᱥᱩᱨᱟᱹᱭ ᱦᱟᱸᱥᱫᱟ᱾ ᱱᱚᱣᱟ ᱵᱷᱤᱰᱤᱭᱳ ᱥᱩᱴᱤᱝ ᱟᱨ ᱵᱷᱟᱭᱨᱟᱞ ᱨᱮᱱᱟᱝ ᱡᱚᱥ ᱫᱚ ᱟᱵᱚ ᱠᱷᱮᱨᱣᱟᱲ ᱠᱚ ᱢᱩᱫᱽᱨᱮ ᱟᱵᱚ ᱥᱟᱱᱛᱟᱲ ᱫᱚ ᱟᱹᱰᱤ ᱜᱚᱴᱟᱝ ᱫᱷᱚᱨᱚᱢ ᱠᱚᱦᱚᱸ ᱵᱚᱱ ᱢᱟᱱᱟᱣ ᱮᱫᱟ, ᱢᱮᱱᱠᱷᱟᱱ ᱢᱩᱬ ᱪᱮ ᱯᱷᱮᱰᱟᱛ ᱞᱮᱠᱟ ᱛᱮᱫᱚ ᱯᱩᱱ ᱦᱟᱹᱴᱤᱧ ᱨᱮ ᱥᱟᱸᱜᱮ ᱪᱮ ᱡᱟᱹᱥᱛᱤ ᱦᱚᱲ ᱠᱚᱫᱚ ᱫᱷᱚᱨᱚᱢ ᱞᱮᱠᱟᱛᱮ ᱪᱮ ᱫᱷᱚᱨᱚᱢ ᱟᱹᱱᱩᱡ ᱨᱮᱫᱚ ᱵᱚᱱ ᱛᱷᱚᱠ ᱟᱠᱟᱱᱟ᱾ ᱚᱱᱟ ᱠᱚᱫᱚ ᱡᱮᱢᱚᱱ ᱫᱷᱚᱨᱚᱢ ᱜᱩᱨᱩ ᱰᱟᱦᱟᱨ, ᱥᱤᱫᱽ ᱜᱩᱨᱩ ᱰᱟᱦᱟᱨ, ᱠᱟᱹᱢᱨᱩ ᱜᱩᱨᱩ ᱰᱟᱦᱟᱨ, ᱥᱮᱨᱣᱟ ᱜᱩᱨᱩ ᱰᱟᱦᱟᱨ᱾ ᱱᱚᱣᱟ ᱠᱚᱫᱚ ᱡᱚᱛᱚ ᱜᱮ ᱥᱟᱨᱱᱟ ᱛᱷᱚᱠ ᱨᱮᱜᱮ ᱵᱚᱱ ᱞᱮᱠᱷᱟᱭᱮᱫᱟ ᱟᱨ ᱵᱚᱱ ᱢᱟᱱᱟᱣ ᱮᱫᱟ᱾ ᱟᱨᱦᱚᱸ ᱚᱱᱠᱟ ᱫᱚ ᱦᱟᱱᱟ ᱱᱟᱣᱟ ᱢᱮᱥᱟ ᱥᱟᱱᱟ ᱪᱮ ᱥᱚᱲᱮ ᱢᱤᱫ ᱫᱷᱚᱨᱚᱢ ᱰᱟᱦᱟᱨ ᱠᱚᱦᱚᱸ ᱵᱚᱱ ᱯᱟᱸᱡᱟᱭᱮᱫ ᱜᱮᱭᱟ ᱡᱤᱣᱤᱫ ᱡᱤᱭᱚᱱ ᱵᱟᱧᱪᱟᱣ ᱞᱟᱹᱜᱤᱫ᱾ ᱫᱷᱚᱨᱚᱢ ᱜᱩᱨᱩ ᱟᱨ ᱥᱤᱫᱽ ᱜᱩᱨᱩ ᱠᱚᱣᱟᱜ ᱩᱱᱩᱫᱩᱜ ᱫᱷᱚᱨᱚᱢ ᱰᱟᱦᱟᱨ ᱠᱚᱫᱚ ᱢᱟᱱᱟᱣ ᱟᱨ ᱵᱟᱛᱟᱣ ᱨᱮ ᱠᱟᱹᱴᱤᱡ ᱢᱩᱥᱠᱤᱞ ᱜᱮᱭᱟ᱾ ᱡᱟᱞᱟᱝ ᱜᱮ ᱡᱤᱭᱚᱱ ᱰᱟᱦᱟᱨ ᱨᱮ ᱢᱮᱱᱟᱜ ᱟᱠᱟᱫ ᱵᱚᱱ ᱦᱚᱲ ᱠᱚ ᱵᱟᱠᱷᱨᱟ ᱫᱚ᱾ ᱪᱮᱠᱟᱛᱮ ᱫᱷᱚᱨᱚᱢ ᱜᱩᱨᱩ ᱟᱨ ᱥᱤᱫᱽ ᱜᱩᱨᱩ ᱠᱚᱣᱟᱜ ᱰᱟᱦᱟᱨ ᱫᱚ ᱟᱹᱰᱤ ᱱᱤᱨᱚᱲ ᱟᱨ ᱟᱹᱰᱤ ᱱᱤᱨᱟᱹᱭ ᱨᱮ ᱛᱟᱦᱮᱸ ᱠᱟᱛᱮ ᱫᱷᱚᱨᱚᱢ ᱥᱮᱵᱟ ᱦᱩᱭᱩᱜᱼᱟ᱾ ᱢᱟ ᱛᱚᱵᱮ ᱟᱨᱦᱚᱸ ᱛᱟᱭᱚᱢ ᱛᱮ ᱵᱟᱹᱠᱤᱭᱟᱜ ᱠᱚᱫᱚ ᱵᱚᱱ ᱜᱟᱞᱢᱟᱨᱟᱜᱼᱟ᱾ ᱛᱮᱦᱮᱧ ᱫᱚ ᱱᱤᱱᱟᱹᱜ ᱨᱮᱜᱮ ᱠᱮᱪᱮᱫ᱾ ᱢᱩᱪᱟᱹᱫ ᱨᱮ ᱟᱨᱦᱚᱸ ᱡᱚᱦᱟᱨ᱾